ᱠᱳᱵᱷᱤᱰ-19 ᱚᱠᱛᱚ ᱟᱭᱢᱟ ᱢᱟᱹᱱᱢᱤᱭᱟᱜ ᱡᱤᱣᱤ ᱜᱮ ᱱᱟᱥᱟᱣ ᱟᱠᱟᱱᱟ, ᱢᱮᱱᱠᱷᱟᱱ ᱱᱤᱛ ᱫᱷᱟᱹᱵᱤᱡ ᱛᱮ ᱟᱥᱟᱢ ᱯᱚᱱᱚᱛ ᱪᱤᱨᱟᱜᱷᱚᱱᱚ ᱫᱮᱣᱥᱨᱤ ᱟᱹᱛᱩ ᱥᱟᱱᱛᱟᱲ ᱠᱚ ᱢᱤᱫ ᱦᱚᱲ ᱦᱚᱸ ᱠᱳᱵᱷᱤᱰ-19 ᱛᱮ ᱵᱟᱠᱚ ᱥᱤᱵᱚᱲ ᱦᱚᱪᱚ ᱟᱠᱟᱱᱟ᱾ ᱚᱱᱟ ᱠᱷᱟᱹᱛᱤᱨ ᱜᱮ ᱥᱟᱱᱟᱢ ᱟᱹᱛᱩ ᱦᱚᱲ ᱠᱚ ᱢᱤᱫ ᱠᱟᱛᱮ ᱵᱚᱸᱜᱟ ᱵᱩᱨᱩ ᱨᱮᱱ ᱫᱟᱲᱮ ᱠᱚ ᱮᱢᱟᱫ ᱠᱚᱣᱟ᱾ ᱟᱨ ᱪᱮᱫᱟᱜ ᱥᱮ ᱥᱮᱫᱟᱭ ᱠᱷᱚᱱ ᱜᱮ ᱠᱷᱮᱨᱣᱟᱞ ᱠᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ ᱟᱨ ᱚᱱᱟ ᱠᱷᱟᱹᱛᱤᱨ ᱜᱮ ᱟᱹᱫᱤᱢ ᱠᱚ ᱱᱟᱭ ᱱᱟᱯᱟᱭ ᱛᱮ ᱥᱩᱞᱩᱠ ᱥᱚᱝᱥᱟᱨ ᱛᱮ ᱠᱚ ᱪᱟᱞᱟᱣ ᱞᱮᱠᱷᱟᱱ ᱟᱹᱫᱤᱢ ᱠᱚ ᱱᱚᱣᱟ ᱠᱟᱹᱢᱤ ᱦᱚᱨᱟ ᱫᱚᱦᱚ ᱫᱟᱲᱮᱭᱟᱜᱼᱟ᱾ ᱟᱞᱮ ᱛᱮᱦᱮᱧ ᱱᱚᱣᱟ ᱫᱚ 2020 ᱨᱮ ᱛᱚ ᱟᱞᱮ ᱞᱮ ᱟᱛᱳ ᱨᱮ ᱡᱟᱦᱟᱸ ᱫᱚ ᱛᱮᱦᱮᱧ ᱫᱤᱥᱚᱢ ᱞᱟᱲᱟᱣ ᱞᱮᱫ ᱥᱮ ᱠᱚᱯᱟᱣ ᱞᱮᱫ ᱚᱠᱟᱴᱟᱜ ᱫᱚ ᱠᱳᱵᱷᱤᱰ-19 ᱠᱳᱨᱳᱱᱟ ᱟᱡᱟᱨ, ᱚᱱᱟ ᱟᱡᱟᱨ ᱠᱷᱚᱱ ᱟᱞᱮ ᱵᱟᱧᱪᱟᱜ ᱞᱟᱹᱜᱤᱫ ᱟᱨ ᱥᱟᱦᱟᱲᱚᱜ ᱞᱟᱹᱜᱤᱫ ᱛᱮ ᱛᱚ ᱡᱟᱹᱛ ᱨᱮᱭᱟᱜ ᱡᱟᱦᱟᱸ ᱫᱚ ᱟᱵᱚᱣᱟᱜ ᱢᱟᱹᱡᱷᱤ ᱛᱷᱟᱱ ᱥᱮ ᱡᱟᱦᱮᱨ ᱛᱷᱟᱱ ᱢᱮᱱᱟᱜ ᱛᱟᱵᱚᱱᱟ, ᱟᱫᱚ ᱟᱞᱮ ᱫᱚ ᱚᱸᱰᱮ ᱜᱮ ᱵᱚᱸᱜᱟ ᱵᱩᱨᱩᱭᱮᱱᱟᱞᱮ᱾ ᱟᱨ ᱛᱮᱦᱮᱧ ᱚᱱᱟ ᱵᱚᱸᱜᱟ ᱵᱩᱨᱩ ᱨᱮ ᱟᱞᱮᱭᱟᱜ ᱯᱟᱹᱛᱭᱟᱹᱣ ᱵᱤᱥᱣᱟᱹᱥ ᱦᱩᱭᱮᱱ ᱛᱟᱞᱮᱭᱟ᱾ ᱪᱮᱫ ᱜᱚᱜ ᱫᱚᱦᱚ ᱞᱮᱫᱟ ᱯᱮ? ᱟᱞᱮ ᱜᱚᱜ ᱫᱚᱦᱚ ᱞᱮᱫᱟᱞᱮ ᱠᱟᱭᱨᱟ ᱠᱚ, ᱵᱟᱛᱟᱥᱟ ᱠᱚ ᱟᱨ ᱢᱮᱨᱚᱢ, ᱯᱟᱨᱣᱟ, ᱱᱚᱣᱟ ᱠᱚᱞᱮ ᱜᱚᱜ ᱵᱷᱩᱨᱭᱟᱹ ᱫᱚᱦᱚ ᱞᱮᱫᱟ᱾ ᱟᱫᱚ ᱛᱮᱦᱮᱧ ᱚᱱᱟ ᱯᱟᱹᱛᱭᱟᱹᱣ ᱵᱤᱥᱣᱟᱹᱥ ᱦᱩᱭᱮᱱ ᱛᱟᱞᱮᱭᱟ᱾ ᱛᱚ ᱢᱚᱡᱽ ᱜᱮᱞᱮ ᱟᱸᱜᱟᱭᱮᱱᱟ 2020 ᱠᱷᱚᱱ ᱛᱮᱦᱮᱧ 2022 ᱦᱟᱹᱵᱤᱡ ᱨᱮ᱾ ᱟᱫᱚ ᱛᱮᱦᱮᱧ ᱚᱱᱟ ᱫᱚ ᱟᱞᱮ ᱟᱞᱮᱭᱟᱜ ᱢᱟᱹᱡᱷᱤ ᱪᱷᱟᱴᱠᱟ ᱨᱮᱜᱮ ᱵᱚᱸᱜᱟ ᱵᱩᱨᱩ ᱠᱟᱛᱮ ᱚᱱᱟ ᱫᱚᱞᱮ ᱵᱚᱸᱜᱟ ᱵᱩᱨᱩᱭᱮᱱᱟ ᱮᱱᱛᱮᱫ᱾